ᱡᱩᱫᱤ ᱤᱝᱞᱤᱥ ᱛᱮᱵᱚᱱ ᱨᱚᱲᱟ, ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱᱟ, ᱛᱚ ᱱᱚᱝᱠᱟ ᱤᱝᱞᱤᱥ ᱛᱮᱫᱚ ᱡᱟᱦᱟᱸ ᱞᱮᱠᱟ ᱥᱟᱱᱛᱟᱲ ᱛᱮᱵᱚᱱ ᱨᱚᱲᱟ, ᱚᱱᱠᱟ ᱫᱚ ᱤᱝᱞᱤᱥ ᱛᱮᱫᱚ ᱵᱟᱵᱚᱱ ᱨᱚᱲ ᱫᱟᱲᱮᱭᱟᱜᱼᱟ᱾ ᱮᱱᱠᱷᱟᱱ ᱟᱵᱚᱣᱟᱜ ᱵᱷᱟᱥᱟ, ᱟᱵᱚᱣᱟᱜ ᱫᱤᱥᱚᱢ ᱨᱮᱱᱟᱜ ᱵᱷᱟᱥᱟ, ᱛᱤᱱᱟᱹᱜ ᱱᱟᱯᱟᱭ ᱱᱚᱣᱟ ᱡᱷᱟᱲᱠᱷᱚᱸᱰ ᱫᱤᱥᱚᱢ ᱨᱮᱱᱟᱜ ᱵᱷᱟᱥᱟ᱾ ᱯᱚᱴᱠᱟ क्षेत्र के नड़वा पहाड़ चेमेनजोड़ी में बिंदु चांदान ओल चिकी इतुन आसड़ा, बिंदु चांदान सेवा गांवता और ग्राम सभा चेमेनजोड़ी के संयुक्त तत्वाधान में जोश ओल चिकी 2025 को सफल बनाने के लिए ओल चिकी प्रचार प्रसार अभियान के तहत जन जागरण कार्यक्रम आयोजित किया गया। कार्यक्रम में शामिल वक्ताओं ने झारखंड राज्य में नई शिक्षा नीति 2020 के तहत क्षेत्रीय भाषा में संताली भाषा को ओल चिकी लिपि से अनुवाद कर पुस्तक मुद्रित हो, संताली भाषा शिक्षकों की बहाली हो, संताली अकादमी का अविलंब गठन हो और भारतीय संविधान के आठवीं अनुसूची में शामिल संताली भाषा को झारखंड राज्य में प्रथम राजभाषा का दर्जा दिया जाने का जोरदार समर्थन करते हुए कहा कि राज्य सरकार अविलंब उनकी मांगों पर विचार कर उचित पहल करे, अन्यथा कोल्हान से संताल परगना तक उग्र आंदोलन किया जाएगा। मुख्य अतिथि कलिकापुर तोरोप परगना आयो कुंता मुर्मू ने कहा कि सभी ग्राम सभा से मांझी बाबा, महामहिम राज्यपाल झारखंड, माननीय मुख्यमंत्री झारखंड सरकार, निर्देशक जेसीईआरटी, सचिव स्कूल शिक्षा एवं साक्षरता विभाग झारखंड को हमारी मांग पत्र अविलंब भेजे। ᱛᱮᱦᱮᱧ ᱟᱵᱚ ᱡᱩᱫᱤ ᱤᱝᱞᱤᱥ ᱛᱮᱵᱚᱱ ᱨᱚᱲᱟ, ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱᱟ, ᱛᱚ ᱱᱚᱝᱠᱟ ᱤᱝᱞᱤᱥ ᱛᱮᱫᱚ ᱡᱟᱦᱟᱸ ᱞᱮᱠᱟ ᱥᱟᱱᱛᱟᱲ ᱛᱮᱵᱚᱱ ᱨᱚᱲᱟ, ᱚᱱᱠᱟ ᱫᱚ ᱤᱝᱞᱤᱥ ᱛᱮᱫᱚ ᱵᱟᱵᱚᱱ ᱨᱚᱲ ᱫᱟᱲᱮᱭᱟᱜᱼᱟ᱾ ᱮᱱᱠᱷᱟᱱ ᱟᱵᱚᱣᱟᱜ ᱵᱷᱟᱥᱟ, ᱟᱵᱚᱣᱟᱜ ᱫᱤᱥᱚᱢ ᱨᱮᱱᱟᱜ ᱵᱷᱟᱥᱟ, ᱛᱤᱱᱟᱹᱜ ᱱᱟᱯᱟᱭ ᱱᱚᱣᱟ ᱡᱷᱟᱲᱠᱷᱚᱸᱰ ᱫᱤᱥᱚᱢ ᱨᱮᱱᱟᱜ ᱵᱷᱟᱥᱟ᱾ ᱛᱮᱦᱮᱧ ᱩᱲᱤᱥᱥᱟ ᱨᱮᱱᱟᱜ ᱩᱲᱤᱭᱟᱹ, ᱩᱱᱠᱩ ᱫᱚ ଯେତେବେଳେ ମୁଇଁ ଯାଉଛି, ᱟᱨ ᱵᱟᱝᱞᱟ ᱨᱮᱫᱚ ᱦᱩᱭᱩᱜ ᱠᱟᱱᱟ, ᱵᱟᱝᱞᱟ ᱵᱷᱟᱥᱟ ᱛᱮᱠᱚ ᱨᱚᱲᱟ, আমি যাচ্ছি, খাচ্ছি᱾ ᱟᱵᱚ ᱦᱚᱸ ᱚᱱᱠᱟ ᱜᱮ ᱟᱵᱚᱣᱟᱜ ᱡᱷᱟᱲᱠᱷᱚᱸᱰ ᱫᱤᱥᱚᱢ ᱡᱚᱠᱷᱚᱱ ᱛᱮᱦᱮᱧ ᱟᱞᱟᱜᱽ ᱟᱠᱟᱱᱟ, ᱮᱱᱠᱷᱟᱱ ᱫᱚ ᱟᱵᱚᱣᱟᱜ ᱡᱷᱟᱲᱠᱷᱚᱸᱰᱤ ᱵᱷᱟᱥᱟ, ᱟᱵᱚᱣᱟᱜ ᱡᱷᱟᱲᱠᱷᱚᱸᱰ ᱱᱚᱣᱟ ᱚᱞ ᱪᱤᱠᱤ ᱱᱤᱦᱟᱹᱛ ᱫᱚᱨᱠᱟᱨᱚᱜ ᱠᱟᱱᱟ᱾ ᱮᱱᱠᱷᱟᱱ ᱱᱚᱣᱟ ᱪᱮᱫ ᱞᱮᱠᱟᱨᱮ ᱞᱟᱦᱟᱜᱼᱟ ᱱᱤᱛᱚᱜ? ᱡᱮᱢᱚᱱ 2023 ᱨᱮ ᱟᱵᱚ ᱱᱚᱣᱟ ᱵᱷᱟᱨᱚᱛᱤᱭᱚ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮᱵᱚᱱ ᱛᱟᱵᱚᱱ ᱢᱮᱥᱟ ᱟᱠᱟᱱᱟ᱾ ᱚᱱᱟᱛᱮ ᱱᱚᱣᱟ ᱚᱞᱪᱤᱠᱤ ᱛᱮᱜᱮ ᱟᱢ ᱦᱚᱸ ᱱᱚᱣᱟ ᱯᱮᱯᱟᱨ ᱠᱚᱨᱮ ᱡᱟᱦᱟᱱᱟᱜ ᱭᱳᱡᱚᱱᱟ ᱨᱮᱱᱟᱜ ᱵᱤᱜᱽᱜᱟᱯᱚᱱ ᱠᱚᱢ ᱪᱷᱟᱯᱟᱭᱮᱜᱼᱟ, ᱮᱢᱟᱱ ᱮᱢᱟᱱ ᱟᱨᱦᱚᱸ ᱥᱚᱨᱠᱟᱨᱤ ᱭᱳᱡᱚᱱᱟ ᱨᱮᱭᱟᱜ ᱵᱤᱜᱽᱜᱟᱯᱚᱱ ᱠᱚᱢ ᱪᱷᱟᱯᱟᱭᱮᱜᱼᱟ ᱚᱞᱪᱤᱠᱤ ᱛᱮ, ᱮᱱᱠᱷᱟᱱ ᱢᱚᱱᱮ ᱠᱟᱜ ᱢᱮ ᱡᱮ ᱱᱚᱣᱟ ᱫᱚ ᱥᱚᱨᱠᱟᱨ ᱫᱚ ᱦᱮᱸ ᱥᱟᱹᱨᱤ ᱟᱠᱟᱫᱼᱟᱭ᱾ ᱟᱯᱮ ᱥᱟᱱᱟᱢ ᱠᱚᱯᱮ ᱵᱟᱲᱟᱭ ᱫᱟᱲᱮᱭᱟᱜᱼᱟ, ᱡᱚᱠᱷᱚᱱ ᱨᱟᱹᱜᱷᱩᱣᱟᱨ ᱥᱚᱨᱠᱟᱨ ᱨᱮ ᱛᱟᱦᱮᱸ ᱠᱟᱱᱟᱭ, ᱩᱱ ᱡᱚᱦᱚᱜ ᱨᱮᱜᱮ ᱟᱵᱚᱣᱟᱜ ᱚᱞ ᱪᱤᱠᱤ ᱫᱚᱠᱚ ᱟᱸᱜᱚᱪ ᱟᱠᱟᱫᱼᱟ᱾ ᱟᱨ ᱚᱱᱟ ᱛᱮᱜᱮ ᱨᱟᱡᱽ ᱵᱷᱚᱵᱚᱱ ᱨᱮᱦᱚᱸ ᱚᱱᱟ ᱨᱟᱡᱽ ᱵᱷᱚᱵᱚᱱ ᱚᱞ ᱪᱤᱠᱤ ᱛᱮ ᱚᱞ ᱟᱠᱟᱱᱟ᱾ ᱟᱨ ᱚᱱᱟ ᱥᱟᱶ ᱥᱟᱶᱛᱮ ᱥᱠᱩᱞ ᱨᱮ, ᱠᱚᱞᱮᱡᱽ ᱨᱮ, ᱵᱤᱵᱷᱤᱱ ᱥᱚᱝᱥᱛᱷᱟᱱ ᱨᱮ, ᱦᱚᱥᱯᱤᱴᱟᱞ ᱨᱮ, ᱥᱚᱨᱠᱟᱨᱤ ᱚᱯᱷᱤᱥ ᱠᱚᱨᱮ, ᱥᱟᱱᱟᱢ ᱡᱟᱭᱜᱟ ᱨᱮ ᱚᱞ ᱪᱤᱠᱤ ᱛᱮ ᱚᱱᱟ ᱴᱷᱤᱠᱟᱹᱱᱟ ᱫᱚ ᱚᱞ ᱛᱚᱞ ᱟᱠᱟᱱᱟ᱾ ᱚᱱᱟ ᱞᱟᱹᱜᱤᱫ ᱛᱮ ᱱᱤᱛᱚᱜ ᱥᱠᱩᱞ ᱨᱮ ᱯᱟᱲᱦᱟᱣ ᱦᱩᱭᱩᱜ ᱢᱟ, ᱛᱚᱵᱮ ᱮᱱᱟᱝ ᱚᱱᱟ ᱪᱮᱫ ᱚᱞ ᱟᱠᱟᱱᱟ ᱢᱮᱱᱛᱮ ᱚᱱᱟ ᱠᱚ ᱴᱷᱤᱠᱟᱹ ᱫᱟᱲᱮᱭᱟᱜᱼᱟ, ᱵᱩᱡᱽ ᱫᱟᱲᱮᱭᱟᱜᱼᱟ᱾ ᱟᱵᱚ ᱦᱚᱸ ᱱᱤᱛᱚᱜ ᱱᱚᱜᱼᱚᱭ 100 ᱥᱮᱨᱢᱟ ᱯᱩᱨᱟᱹᱜ ᱞᱟᱹᱜᱤᱫ, ᱟᱨ ᱱᱚᱣᱟ ᱟᱵᱚ ᱦᱚᱸ ᱟᱯᱱᱟᱨ ᱠᱟᱛᱮ, ᱟᱯᱱᱟᱨᱟᱜ ᱞᱮᱠᱟ, ᱟᱯᱱᱟᱨᱤᱡ ᱜᱤᱫᱽᱨᱟᱹ ᱞᱮᱠᱟ ᱵᱚ ᱫᱩᱞᱟᱹᱲ ᱢᱟ, ᱟᱨ ᱱᱚᱣᱟ ᱚᱞᱪᱤᱠᱤ ᱫᱚ ᱥᱟᱱᱟᱢ ᱯᱟᱲᱟ ᱵᱚᱱ ᱯᱟᱥᱱᱟᱣ ᱢᱟ, ᱦᱟᱨᱟ ᱵᱩᱨᱩᱭ ᱢᱟᱵᱚᱱ, ᱱᱚᱣᱟ ᱨᱮᱱᱟᱝ ᱥᱚ ᱥᱚᱸᱫᱷᱟᱲ, ᱱᱚᱣᱟ ᱨᱮᱱᱟᱝ ᱡᱚ ᱵᱟᱦᱟ ᱵᱤᱞᱤ ᱥᱟᱱᱟᱢ ᱠᱚᱵᱚ ᱧᱟᱢ ᱫᱟᱲᱮᱭᱟᱜ ᱢᱟ, ᱱᱚᱣᱟ ᱨᱮᱭᱟᱝ ᱜᱚᱢᱮᱲ ᱩᱢᱩᱞ ᱨᱮ ᱥᱟᱱᱟᱢ ᱟᱹᱫᱤᱵᱟᱹᱥᱤ ᱥᱟᱱᱛᱟᱲ ᱠᱚᱵᱚ ᱩᱢᱩᱞ ᱫᱟᱲᱮᱭᱟᱜ ᱢᱟ᱾ ᱱᱚᱣᱟ ᱜᱮ ᱥᱟᱱᱟᱢ ᱠᱷᱚᱱ ᱱᱮᱦᱚᱨ ᱛᱟᱦᱮᱱᱟ᱾ ᱱᱚᱜᱼᱚᱭ ᱡᱮ ᱱᱤᱛᱚᱜ ᱚᱱᱮ ᱱᱟᱣᱟ ᱥᱤᱪᱪᱷᱟ ᱱᱤᱛᱤ ᱞᱮᱠᱟᱛᱮ ᱢᱮᱱᱮᱫᱼᱟᱭ ᱡᱮ ᱟᱯᱱᱟᱨᱟᱜ ᱵᱷᱟᱥᱟ ᱫᱚ ᱟᱯᱱᱟᱨ ᱞᱮᱠᱟ, ᱟᱯᱱᱟᱨᱟᱜ ᱟᱲᱟᱝ ᱛᱮᱜᱮ ᱪᱮᱫᱚᱜ ᱢᱮ᱾ ᱟᱫᱚ ᱚᱱᱟᱨᱮ ᱟᱵᱚ ᱠᱤᱪᱷᱩᱜᱟᱱ ᱰᱤᱢᱟᱱᱰ ᱟᱨ ᱢᱟᱝ ᱛᱟᱵᱚ ᱢᱮᱱᱟᱜᱼᱟ ᱡᱮ ᱡᱷᱟᱲᱠᱷᱚᱸᱰ ᱨᱮ ᱱᱤᱛᱚᱜ ᱢᱤᱫᱴᱤᱡ ᱟᱞᱟᱜᱽ ᱛᱮ ᱥᱟᱹᱦᱤᱫ ᱮᱠᱟᱰᱮᱢᱤ ᱜᱟᱴᱷᱟᱱᱚᱜ ᱢᱟ, ᱟᱨ ᱡᱟᱦᱟᱸ ᱛᱤᱱᱟᱹᱜ ᱜᱮ ᱯᱚᱛᱚᱵ ᱠᱚ ᱞᱟᱛᱟᱨ ᱠᱷᱚᱱ ᱪᱮᱛᱟᱱ ᱦᱟᱹᱵᱤᱡ, ᱢᱟᱱᱮ ᱠᱮᱡᱤ ᱠᱷᱚᱱ ᱯᱤᱡᱤ ᱦᱟᱹᱵᱤᱡ ᱨᱮᱭᱟᱜ, ᱟᱨᱦᱚᱸ ᱚᱱᱟ ᱠᱷᱚᱱ ᱞᱟᱦᱟ ᱥᱮᱫᱟᱜ ᱦᱟᱹᱵᱤᱡ ᱨᱮᱭᱟᱜ ᱦᱚᱸ ᱠᱤᱛᱟᱹᱵ ᱠᱚ ᱡᱮᱢᱚᱱ ᱚᱞᱪᱤᱠᱤ ᱛᱮ ᱪᱷᱟᱯᱟᱜ ᱢᱟ, ᱟᱨ ᱚᱱᱟ ᱚᱱᱩᱨᱩᱯ ᱡᱟᱦᱟᱸ ᱡᱟᱭᱜᱟ ᱨᱮ ᱡᱟᱦᱟᱸ ᱞᱮᱠᱟᱱ ᱢᱟᱪᱮᱫ ᱠᱚ ᱫᱚᱨᱠᱟᱨ, ᱚᱱᱟ ᱨᱮᱭᱟᱜ ᱵᱷᱮᱠᱮᱱᱥᱤ ᱠᱨᱤᱭᱮᱴᱚᱜ ᱢᱟ, ᱟᱨ ᱢᱟᱪᱮᱫ ᱠᱚᱣᱟᱜ ᱵᱟᱦᱟᱞᱤ ᱦᱩᱭᱩᱜ ᱢᱟ, ᱡᱟᱛᱮ ᱠᱚ ᱯᱟᱲᱦᱟᱣ ᱫᱟᱲᱮᱭᱟᱠᱚ ᱢᱟ, ᱟᱨ ᱩᱥᱟᱹᱨᱟ ᱱᱚᱣᱟ ᱮᱦᱚᱵ ᱪᱟᱱᱟᱪ ᱠᱷᱚᱱ ᱫᱚ ᱯᱟᱲᱦᱟᱣ ᱮᱦᱚᱵᱚᱜ ᱢᱟ᱾ ᱚᱱᱟ ᱥᱟᱶ ᱥᱟᱶᱛᱮ ᱱᱚᱣᱟ ᱡᱟᱦᱟᱸ ᱟᱵᱚᱣᱟᱜ 8 ᱥᱤᱰᱩᱞ ᱨᱮ ᱟᱵᱚᱣᱟᱜ ᱵᱷᱟᱥᱟᱭ ᱥᱟᱹᱢᱤᱞ ᱟᱠᱟᱱᱟ, ᱚᱱᱟᱛᱮ ᱟᱵᱚᱣᱟᱜ ᱱᱚᱣᱟ ᱥᱟᱱᱛᱟᱞᱤ ᱵᱷᱟᱥᱟ ᱫᱚ ᱡᱷᱟᱲᱠᱷᱚᱸᱰ ᱨᱟᱡᱽ ᱨᱮ ᱡᱮᱢᱚᱱ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱱᱚᱣᱟ ᱠᱚ ᱫᱟᱹᱵᱤ ᱟᱵᱚ ᱵᱚᱱ ᱵᱷᱮᱡᱟᱭᱮᱫᱼᱟ ᱨᱟᱡᱽᱡᱚᱯᱟᱞ ᱴᱷᱮᱱ, ᱢᱩᱠᱷᱭᱚᱢᱚᱱᱛᱨᱤ ᱴᱷᱮᱱ᱾ ᱟᱫᱚ ᱥᱟᱱᱟᱢ ᱠᱚᱜᱮ ᱴᱷᱮᱱ ᱱᱮᱦᱚᱨ, ᱢᱟ ᱱᱚᱣᱟ ᱪᱤᱴᱷᱤ ᱟᱨ ᱫᱟᱹᱵᱤ ᱟᱵᱚ ᱦᱚᱸᱵᱚᱱ ᱵᱷᱮᱡᱟᱭ ᱢᱟ ᱜᱚᱴᱟ ᱯᱟᱲᱟ ᱠᱷᱚᱱ, ᱢᱟᱹᱡᱷᱤ ᱠᱚ, ᱯᱟᱨᱜᱟᱱᱟ ᱠᱚ, ᱟᱨ ᱥᱟᱶᱛᱮ ᱡᱟᱦᱟᱸ ᱛᱤᱱᱟᱹᱜ ᱜᱮ ᱥᱟᱢᱟᱡᱤᱠ ᱥᱚᱝᱥᱛᱷᱟ ᱠᱚ, ᱥᱚᱝᱜᱚᱴᱷᱚᱱ ᱠᱚ, ᱠᱞᱟᱵᱽ ᱠᱚ, ᱚᱨᱜᱟᱱᱟᱭᱡᱮᱥᱚᱱ ᱠᱚ ᱢᱮᱱᱟᱜ ᱛᱟᱵᱚᱱᱟ, ᱡᱟᱦᱟᱸ ᱜᱮ ᱤᱛᱩᱱ ᱟᱥᱲᱟ ᱠᱚ ᱢᱮᱱᱟᱜᱼᱟ, ᱥᱟᱱᱟᱢ ᱠᱚ ᱚᱞᱪᱤᱠᱤ ᱫᱩᱞᱟᱹᱲᱤᱭᱟᱹ ᱴᱷᱮᱱ ᱱᱮᱦᱚᱨ, ᱟᱯᱮ ᱦᱚᱸ ᱢᱟ ᱪᱤᱴᱷᱤ ᱫᱚ ᱵᱷᱮᱡᱟᱭ ᱯᱮ᱾ ᱚᱱᱟ ᱪᱤᱴᱷᱤ ᱜᱮ ᱟᱵᱚᱣᱟᱜ ᱛᱮᱨᱟᱝ ᱥᱟᱨ ᱠᱟᱱᱟ, ᱚᱱᱟ ᱛᱮᱨᱟᱝ ᱥᱟᱨ ᱜᱮ ᱟᱵᱚᱣᱟᱜ ᱢᱟᱱᱮ ᱡᱤᱛᱠᱟᱹᱨᱚᱜ ᱨᱮᱭᱟᱜ ᱩᱯᱨᱩᱢ ᱠᱟᱱᱟ᱾ ᱟᱫᱚ ᱢᱟ ᱮᱱᱠᱷᱟᱱ ᱥᱟᱱᱟᱢ ᱠᱚ ᱫᱚᱦᱲᱟ ᱛᱮ ᱡᱚᱦᱟᱨ᱾ ᱤᱧ ᱛᱟᱞᱥᱟ ᱢᱟᱹᱡᱷᱤ ᱫᱩᱨᱜᱟᱪᱚᱨᱚᱱ ᱢᱩᱨᱢᱩ ᱟᱯᱮ ᱴᱷᱮᱱ ᱱᱚᱣᱟ ᱟᱥᱟ ᱫᱚᱦᱚ ᱠᱮᱜᱼᱟ ᱡᱮ ᱩᱥᱟᱹᱨᱟ ᱥᱮ ᱪᱤᱴᱷᱤ ᱵᱚᱱ ᱵᱷᱮᱡᱟᱭ ᱢᱟ ᱟᱨ ᱥᱚᱨᱠᱟᱨ ᱵᱚᱱ ᱦᱮᱸ ᱥᱟᱹᱨᱤ ᱦᱚᱪᱚᱭᱮᱭᱟ᱾ ᱢᱟ ᱱᱤᱭᱟᱹ ᱠᱚ ᱢᱮᱱ ᱠᱟᱛᱮ ᱜᱮ ᱛᱮᱦᱮᱧ ᱫᱚ ᱢᱟ ᱤᱱᱠᱟᱹ, ᱡᱚᱦᱟᱨ᱾